ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱠᱚᱨᱚᱧᱡᱤᱭᱟ ᱵᱟᱡᱟᱨ ᱥᱩᱨ ᱠᱟᱫᱩᱲᱤᱭᱟᱹ ᱟᱹᱛᱩ ᱜᱨᱟᱢ ᱡᱟᱦᱮᱨᱜᱟᱲ ᱛᱟᱞᱟᱨᱮ ᱵᱮᱱᱟᱣ ᱪᱟᱹᱞᱩ ᱟᱠᱟᱱ SHG group mission ᱥᱚᱠᱛᱤ ᱞᱟᱹᱜᱤᱫ ᱛᱮ ᱢᱤᱥᱚᱱ ᱜᱨᱚᱦᱚ ᱵᱟᱝᱢᱟ ᱢᱤᱥᱚᱱ ᱵᱟᱠᱷᱩᱞ᱾ ᱡᱟᱦᱮᱨᱜᱟᱲ ᱛᱟᱞᱟᱨᱮ ᱫᱷᱚᱨᱚᱢ ᱥᱟᱶ ᱡᱩᱲᱟᱹᱭ ᱵᱟᱹᱱᱩᱜ ᱟᱠᱟᱫ ᱠᱟᱹᱢᱤ ᱠᱚ ᱩᱥᱟᱹᱨᱟ ᱦᱟᱹᱯᱤᱫᱚᱜ ᱫᱟᱹᱵᱤ ᱤᱫᱤ ᱠᱟᱛᱮ ᱠᱟᱫᱩᱲᱤᱭᱟᱹ ᱥᱟᱱᱟᱢ ᱟᱹᱛᱩ ᱜᱟᱶᱞᱟ ᱠᱚ ᱟᱱᱛᱮ ᱟᱠᱚᱭᱤᱡ ᱢᱟᱹᱱᱟᱱ ᱥᱚᱨᱯᱚᱸᱪ ᱢᱮᱱᱫᱚ ᱠᱷᱚᱲᱮᱯᱩᱥᱤ ᱜᱨᱟᱢ ᱯᱚᱧᱪᱟᱭᱮᱛ ᱨᱤᱱᱤᱡ ᱥᱚᱨᱯᱚᱸᱪ ᱚᱫᱷᱤᱠᱟᱨᱤ ᱡᱟᱦᱮᱨᱜᱟᱲ ᱛᱟᱞᱟᱨᱮ ᱥᱚᱨᱠᱟᱨᱤ ᱢᱤᱥᱚᱱ ᱜᱨᱚᱦᱚ ᱚᱲᱟᱜ ᱵᱮᱱᱟᱣ ᱩᱥᱟᱹᱨᱟ ᱦᱟᱹᱯᱤᱫᱚᱜ ᱱᱟᱹᱯᱤᱛ ᱫᱟᱹᱵᱤ ᱥᱟᱠᱟᱢ ᱠᱚ ᱪᱟᱞ ᱟᱠᱟᱣᱟᱫᱮᱭᱟ᱾ ᱡᱟᱦᱮᱨᱜᱟᱲ ᱛᱟᱞᱟᱨᱮ ᱢᱤᱥᱚᱱ ᱥᱚᱠᱛᱤ ᱚᱲᱟᱜ ᱵᱮᱱᱟᱣ ᱵᱤᱨᱳᱫᱷ ᱛᱮ ᱢᱟᱹᱱᱟᱱ ᱥᱚᱨᱯᱚᱸᱪ ᱥᱟᱢᱟᱝ ᱨᱮ ᱡᱩᱠᱛᱤ ᱠᱚ ᱨᱟᱠᱟᱵ ᱟᱠᱟᱫᱼᱟ ᱠᱟᱫᱩᱲᱤᱭᱟᱹ ᱟᱹᱛᱩ ᱨᱤᱱ ᱥᱟᱱᱟᱢ ᱛᱤᱨᱞᱟᱹ ᱠᱚ᱾ ᱱᱤᱛᱚᱜ ᱚᱲᱟᱜ ᱵᱟᱭ ᱵᱮᱱᱟᱣ ᱠᱟᱛᱮ ᱡᱟᱦᱮᱨ ᱮᱨᱤᱭᱟ ᱵᱮᱱᱟᱣ ᱫᱟᱲᱮᱭᱟᱜᱼᱟ᱾ ᱦᱮᱸ, ᱡᱟᱦᱮᱨ ᱮᱨᱤᱭᱟ ᱫᱚ ᱵᱮᱱᱟᱜᱼᱟ᱾ ᱟᱨ ᱱᱚᱣᱟ ᱨᱮ ᱠᱚᱞᱚᱢ ᱚᱲᱟᱜ ᱜᱷᱚᱨ ᱠᱚᱫᱚ ᱱᱤᱛᱚᱜ ᱫᱚ ᱵᱟᱞᱮ ᱵᱮᱱᱟᱣ ᱦᱚᱪᱚ ᱟᱠᱟᱫᱟ᱾ ᱤᱱᱟᱹ ᱢᱟᱲᱟᱝ ᱛᱮ ᱡᱟᱦᱮᱨ ᱟᱪᱪᱷᱟ, ᱡᱟᱦᱮᱨ ᱱᱚᱝᱠᱟ ᱠᱟᱛᱷᱟ ᱫᱚ, ᱢᱟᱱᱮ, ᱟᱠᱚ ᱠᱚ ᱫᱟᱹᱵᱤᱭᱮᱫᱼᱟ ᱡᱮ ᱦᱚᱸ ᱟᱞᱮ ᱦᱚᱸ ᱱᱚᱰᱮ ᱞᱮ ᱵᱚᱸᱜᱟ ᱵᱩᱨᱩᱜᱼᱟ᱾ ᱟᱠᱚ ᱢᱟ ᱚᱱᱟ ᱢᱟ ᱟᱠᱚ ᱢᱟ ᱵᱟᱠᱚ ᱢᱮᱱᱮᱜᱼᱟ, ᱟᱠᱚ ᱫᱚᱠᱚ ᱢᱮᱱᱮᱜᱼᱟ, ᱟᱞᱮ ᱫᱚ ᱡᱟᱦᱮᱨ ᱠᱚ ᱛᱟᱞᱮ ᱵᱟᱹᱪᱩᱜᱼᱟ, ᱟᱞᱮ ᱫᱚ ᱡᱟᱦᱮᱨ ᱠᱚ ᱢᱮᱱᱟᱜᱼᱟ, ᱦᱟᱱᱮ ᱠᱩᱱᱰᱤ ᱴᱚᱞᱟ᱾ ᱠᱩᱱᱰᱤ ᱡᱟᱦᱮᱨ ᱠᱚ ᱢᱮᱱᱟᱜᱼᱟ, ᱟᱞᱮ ᱫᱚ ᱱᱚᱰᱮ ᱢᱟ ᱵᱟᱞᱮ ᱢᱮᱥᱟ ᱟᱠᱟᱱᱟ᱾ ᱟᱞᱮ ᱢᱟ ᱯᱟᱹᱦᱤᱞ ᱠᱷᱚᱱ ᱫᱮᱵᱟ ᱥᱮᱵᱟ ᱦᱟᱞᱮ ᱜᱮ ᱢᱮᱱᱟᱜᱼᱟ᱾ ᱮᱱᱠᱷᱟᱱ ᱟᱞᱮ ᱱᱚᱰᱮ ᱪᱮᱫ ᱞᱮᱠᱟ ᱨᱮ ᱠᱷᱟᱹᱞᱤ ᱵᱚᱬᱦᱮ ᱛᱮᱜᱮ ᱥᱮ ᱠᱚ ᱢᱮᱱᱟ ᱰᱟᱹᱝᱨᱤ ᱜᱚᱰ, ᱟᱠᱚ ᱫᱚ ᱵᱚᱬᱦᱮ ᱛᱮᱜᱮ ᱰᱟᱹᱝᱨᱤ ᱠᱚᱠᱚ ᱜᱚᱰᱮᱫ ᱠᱚᱣᱟ᱾ ᱟᱨ ᱵᱟᱠᱷᱟᱱ ᱫᱚ ᱚᱱᱟ ᱫᱚ ᱥᱟᱹᱨᱤ ᱫᱚ ᱵᱟᱝ ᱠᱟᱱᱟ᱾ ᱯᱟᱹᱦᱤᱞ ᱠᱷᱚᱱ ᱵᱟᱝᱟ, ᱱᱤᱛᱚᱜ ᱫᱚ ᱵᱟᱝ, ᱢᱟᱲᱟᱝ ᱛᱟᱦᱮᱸ ᱠᱟᱱᱟ ᱠᱚ ᱢᱮᱱᱮᱫᱼᱟ᱾ ᱢᱟᱲᱟᱝ ᱫᱚ ᱛᱟᱦᱮᱸ ᱠᱟᱱ ᱜᱮᱭᱟ᱾ ᱢᱚᱠᱚᱨ ᱠᱚ ᱛᱟᱦᱮᱸ ᱠᱟᱱ ᱵᱮᱲᱟ᱾ ᱢᱤᱫ ᱫᱷᱟᱣ ᱠᱚᱞᱚᱢ ᱚᱲᱟᱜ ᱵᱮᱱᱟᱣ ᱱᱤᱛᱚᱜ ᱢᱟ ᱡᱟᱦᱮᱨ ᱢᱮᱱᱛᱮ ᱵᱟᱠᱚ ᱢᱟᱱᱟᱣᱟ᱾ ᱩᱱ ᱡᱚᱠᱷᱚᱱ ᱠᱚᱞᱚᱢ ᱚᱲᱟᱜ ᱵᱮᱱᱟᱣ ᱫᱚ ᱵᱟᱹᱦᱩ ᱵᱩᱡᱷᱟᱹᱣ ᱠᱚᱲᱟ ᱠᱚᱠᱚ ᱜᱚᱰ ᱠᱚᱣᱟ, ᱵᱟᱹᱦᱩ ᱵᱩᱡᱷᱟᱹᱣ ᱠᱚᱲᱟ ᱠᱚᱠᱚ ᱜᱚᱰ ᱠᱚᱣᱟ, ᱢᱟᱱᱮ ᱡᱟᱦᱟᱱᱟᱜ ᱜᱮ ᱯᱟᱹᱣᱨᱟᱹ ᱦᱚᱸᱠᱚ ᱧᱩᱭᱟ, ᱡᱟᱦᱟᱱᱟᱜ ᱜᱮ ᱡᱤᱞ ᱦᱚᱸᱠᱚ ᱡᱚᱢᱟ ᱚᱸᱰᱮ᱾ ᱢᱟᱱᱮ ᱟᱞᱮ ᱫᱚ ᱱᱚᱣᱟ ᱫᱚᱞᱮ ᱫᱟᱵᱤ ᱜᱮᱭᱟ᱾ ᱱᱤᱛᱚᱜ ᱜᱮᱛᱚ ᱯᱷᱟᱸᱠᱟ ᱟᱨ ᱱᱤᱛᱚᱜ ᱵᱚᱱ ᱢᱟᱱᱟᱣ, ᱠᱚᱞᱚᱢ ᱚᱲᱟᱜ ᱦᱚᱸ ᱵᱟᱞᱮ ᱵᱮᱱᱟᱣ ᱦᱚᱪᱚᱭᱟ, ᱪᱮᱫ ᱦᱚᱸ ᱵᱟᱞᱮ ᱱᱚᱣᱟ ᱵᱮᱱᱟᱣ ᱦᱚᱪᱚᱭᱟ᱾ ᱠᱚᱯᱤ ᱢᱤᱫᱴᱟᱝ ᱫᱚᱦᱚ ᱠᱟᱜ ᱯᱮ ᱥᱮ ᱵᱟᱝ? ᱦᱚᱸ, ᱢᱮᱱᱟᱜᱼᱟ᱾ ᱟᱨ ᱟᱞᱮ ᱫᱚ ᱱᱤᱛᱚᱜ ᱫᱚ ᱵᱟᱞᱮ ᱟᱲᱟᱜ ᱜᱮᱭᱟ, ᱵᱟᱞᱮ ᱵᱮᱱᱟᱣ ᱜᱮᱭᱟ᱾ ᱟᱵᱚᱨᱮᱱ ᱟᱹᱫᱤᱵᱟᱹᱥᱤ ᱨᱮᱱ ᱡᱟᱦᱟᱸ ᱛᱤᱱᱟᱹᱜ ᱠᱚ ᱵᱚᱸᱜᱟᱭᱮᱫᱼᱟ, ᱚᱸᱰᱮ ᱢᱟᱱᱮ ᱥᱟᱦᱟᱲ ᱵᱷᱤᱛᱨᱤ ᱨᱮ ᱱᱤᱱᱟᱹᱜ ᱢᱟᱱᱮ ᱜᱚᱴᱮ ᱠᱟᱴᱷᱤ ᱵᱤ ᱟᱢᱚᱨ ᱵᱟᱦᱟᱨᱠᱩ ᱡᱟᱭ᱾ ᱚᱱᱟᱜᱮ ᱟᱞᱮ ᱞᱮ ᱟᱹᱲᱤᱥᱚᱜ ᱠᱟᱱᱟ᱾ ᱚᱱᱟ ᱢᱤᱫ ᱫᱷᱟᱣ ᱠᱚᱨᱟᱣ ᱞᱮᱠᱷᱟᱱ ᱟᱨᱠᱤ ᱵᱤᱥᱨᱩᱝᱠᱷᱚᱞᱟ ᱦᱩᱭᱩᱜᱼᱟ᱾ ᱫᱩᱱᱤᱭᱟᱹ ᱱᱟᱱᱟ ᱯᱨᱚᱠᱟᱨ ᱦᱚᱲ ᱠᱚ ᱦᱤᱡᱩᱜᱼᱟ, ᱢᱟᱱᱮ ᱚᱠᱚᱭ ᱫᱚ ᱯᱚᱨᱤᱥᱠᱟᱨ ᱦᱚᱸ ᱥᱟᱱᱟᱭᱟ, ᱵᱟᱝᱠᱷᱟᱱ ᱟᱨ ᱡᱚᱛᱚ ᱦᱚᱲ ᱜᱮᱛᱚ ᱚᱱᱟ ᱪᱩᱢᱠᱟᱹ ᱨᱮ, ᱟᱨ ᱚᱱᱟ ᱡᱚᱛᱚ ᱦᱚᱲ ᱜᱮ ᱵᱚᱸᱜᱟ ᱵᱩᱨᱩ ᱟᱨ ᱱᱚᱣᱟ ᱢᱟ ᱤᱱᱟᱹ ᱦᱤᱞᱳᱜ ᱠᱟᱛᱷᱟ ᱵᱟᱭ ᱦᱩᱭ ᱟᱠᱟᱱᱟ, ᱠᱚᱞᱮᱠᱴᱚᱨ ᱜᱮ ᱢᱟᱱᱟ ᱦᱚᱴᱚ ᱟᱠᱟᱫᱼᱟᱭ, ᱟᱯᱮ ᱯᱮ ᱢᱮᱱᱮᱫ ᱠᱷᱟᱱ ᱫᱚ ᱵᱟᱭ ᱦᱩᱭᱩᱜᱼᱟ, ᱴᱳᱴᱟᱞ ᱱᱚᱰᱮ ᱫᱚ ᱚᱲᱟᱜ ᱫᱚ ᱵᱟᱭ ᱦᱩᱭᱩᱜᱼᱟ, ᱟᱨ ᱵᱟᱭ ᱦᱩᱭᱩᱜᱼᱟ ᱢᱟᱱᱮ ᱵᱟᱭ ᱦᱩᱭᱩᱜᱼᱟ᱾ ᱟᱨᱦᱚᱸ ᱱᱤᱛᱚᱜ ᱢᱟᱠᱚ ᱢᱮᱱᱟ ᱵᱟᱝᱟ ᱱᱚᱰᱮ ᱢᱤᱫᱴᱤᱡ ᱠᱚᱞᱚᱯ ᱚᱲᱟᱜ ᱦᱩᱭᱩᱜᱼᱟ, ᱦᱚᱨ ᱦᱩᱭᱩᱜᱼᱟ, ᱮᱱᱠᱷᱟᱱ ᱢᱟ ᱠᱟᱹᱴᱤᱡ ᱠᱟᱹᱴᱤᱡ ᱛᱮ ᱟᱞᱮ ᱢᱟ ᱮᱱᱠᱷᱟᱱ ᱢᱟ ᱛᱟᱹᱦᱩ ᱟᱞᱮ ᱢᱟᱠᱚ ᱟᱞᱮ ᱞᱮ ᱵᱚᱸᱜᱟ ᱵᱩᱨᱩ ᱠᱚ ᱠᱟᱱ ᱟᱵᱚ ᱥᱚᱢᱟᱡᱽ ᱨᱮᱱ ᱦᱚᱲ ᱜᱮ, ᱢᱟᱱᱮ ᱟᱞᱮ ᱦᱚᱸ ᱟᱹᱵᱤᱱᱟᱜ ᱫᱟᱭᱟ ᱞᱮ ᱧᱮᱞᱮᱜᱼᱟ, ᱵᱟᱝᱠᱷᱟᱱ ᱱᱟᱦᱟᱜ ᱵᱤᱱ ᱢᱮᱱᱟ ᱪᱮᱫ ᱦᱚᱸ ᱱᱚᱝᱠᱟ ᱱᱚᱝᱠᱟ ᱟᱨ ᱵᱟᱠᱚ ᱞᱟᱹᱭ ᱨᱩᱣᱟᱹᱲᱮᱫ ᱜᱮᱭᱟ, ᱱᱚᱝᱠᱟ ᱤᱱ ᱠᱮᱥ ᱟᱨ ᱜᱮ ᱥᱤᱨᱤᱭᱟᱥ ᱦᱩᱭ ᱫᱟᱲᱮᱭᱟᱜᱼᱟ᱾ ᱱᱚᱣᱟ ᱫᱚ ᱥᱤᱨᱤᱭᱟᱥ ᱢᱟ ᱱᱟᱦᱟᱜ ᱦᱩᱭᱩᱜ ᱜᱮᱭᱟ ᱱᱚᱣᱟ, ᱢᱮᱱᱠᱷᱟᱱ ᱫᱚ ᱟᱵᱚ ᱮᱛᱮ ᱵᱚ ᱥᱮᱱᱚᱜ ᱠᱟᱱᱟ᱾ ᱟᱞᱮᱭᱟᱜ ᱫᱷᱚᱨᱚᱢ ᱠᱟᱱᱟ ᱢᱮᱱᱛᱮ, ᱟᱵᱚ ᱮᱴᱟᱜ ᱫᱷᱚᱨᱚᱢ ᱛᱮ ᱵᱟᱠᱚ ᱵᱩᱡᱷᱟᱹᱣ ᱫᱟᱲᱮᱭᱟᱜ ᱠᱟᱱᱟ ᱟᱞᱮᱭᱟᱜ ᱡᱟᱹᱛᱤ ᱫᱷᱚᱨᱚᱢ ᱫᱚ ᱚᱠᱟ ᱠᱟᱱᱟ᱾ ᱦᱳᱭ᱾ ᱫᱤᱠᱩ ᱠᱚᱣᱟᱜ ᱠᱟᱛᱷᱟ ᱛᱮᱠᱚ ᱥᱮᱱᱚᱜ ᱠᱟᱱᱟ᱾ ᱟᱵᱚ ᱫᱚ ᱢᱤᱫᱴᱟᱝ ᱡᱟᱦᱮᱨ ᱜᱟᱲ ᱨᱮ ᱵᱚᱸᱜᱟ ᱦᱚᱲ ᱠᱟᱱᱟ ᱵᱚᱱ᱾ ᱢᱟᱲᱟᱝ ᱢᱟ ᱱᱚᱣᱟ ᱚᱲᱟᱜ ᱵᱟᱭ ᱛᱟᱦᱮᱸ ᱠᱟᱱᱟ, ᱱᱚᱣᱟ ᱢᱤᱥᱚᱱ ᱚᱲᱟᱜ᱾ ᱪᱮᱫ ᱦᱚᱸ ᱵᱟᱭ ᱦᱩᱭ ᱞᱮᱱᱟ᱾ ᱦᱳᱭ᱾ ᱟᱪᱪᱷᱟ, ᱴᱷᱤᱠ ᱜᱮᱭᱟ, ᱢᱤᱫᱴᱮᱡ ᱟᱨ ᱢᱤᱫᱴᱟᱝ ᱠᱟᱛᱷᱟ, ᱦᱮᱸ? ᱦᱚᱨ ᱫᱚ ᱵᱮᱱᱟᱣ ᱫᱟᱲᱮᱭᱟᱜᱼᱟ ᱛᱚ? ᱦᱚᱨ ᱦᱚᱸ ᱵᱟᱝ ᱜᱮ᱾ ᱟᱨ ᱦᱚᱨ ᱫᱚ ᱩᱱᱠᱩ ᱫᱚ ᱚᱠᱟ ᱨᱮ? ᱦᱚᱨ ᱫᱚ, ᱚᱱᱟ ᱦᱚᱨ ᱫᱚ᱾ ᱦᱳᱭ, ᱛᱟᱲᱟᱢ ᱦᱚᱨ᱾ ᱥᱮᱭ ᱫᱚ ᱟᱨᱮ, ᱱᱚᱝᱠᱟ ᱵᱟᱯᱮ ᱚᱞ ᱫᱟᱲᱮᱭᱟᱜᱼᱟ᱾ ᱱᱚᱝᱠᱟ ᱠᱟᱛᱷᱟ ᱦᱩᱭᱩᱜ ᱠᱟᱱᱟ, ᱦᱚᱸ, ᱢᱤᱥᱚᱱ ᱥᱚᱠᱛᱤ ᱱᱟᱦᱟᱜ ᱠᱚ ᱯᱟᱨᱤᱵᱟ᱾ ᱠᱤᱱᱛᱩ ᱟᱠᱚ ᱡᱟᱦᱟᱸ ᱛᱤᱱᱟᱹᱜ ᱵᱚᱪᱷᱚᱨ ᱨᱮᱱ ᱢᱮᱱᱟᱜ ᱠᱚᱣᱟ, ᱱᱚᱣᱟ ᱡᱟᱦᱮᱨᱟ ᱱᱚᱣᱟ ᱢᱩᱸᱰᱤ ᱠᱷᱚᱱᱟᱜ, ᱯᱚᱞ ᱠᱷᱚᱱᱟᱜ ᱱᱟᱛᱮ, ᱱᱚᱝᱠᱟᱛᱮ ᱢᱤᱫᱴᱟᱝ ᱦᱚᱨ ᱵᱮᱱᱟᱣ ᱠᱟᱛᱮ ᱱᱚᱝᱠᱟᱛᱮ ᱟᱠᱚ ᱚᱲᱟᱜ ᱦᱚᱲ ᱵᱚᱱ ᱪᱟᱞᱟᱜᱼᱟ᱾ ᱥᱟᱲ ᱵᱷᱤᱛᱨᱤ ᱫᱚ ᱵᱟᱠᱚ ᱵᱚᱞᱚᱱᱟ᱾ ᱦᱳᱭ᱾ ᱚᱱᱟ ᱢᱟᱫ ᱫᱟᱨᱮ ᱡᱟᱦᱟᱸ ᱢᱮᱱᱟᱜᱼᱟ, ᱢᱟᱫ ᱫᱟᱨᱮ ᱦᱚᱨᱛᱮ ᱱᱚᱝᱠᱟ ᱚᱲᱟᱜ ᱠᱚ ᱦᱤᱡᱩᱜᱼᱟ᱾ ᱚᱱᱟ ᱫᱚ ᱟᱞᱚᱯᱮ ᱢᱟᱱᱟᱭᱟ ᱱᱟᱦᱟᱜ᱾ ᱦᱳᱭ, ᱚᱱᱟ ᱫᱚ ᱵᱟᱠᱚ ᱵᱚᱞᱚ ᱫᱟᱲᱮᱭᱟᱜᱼᱟ᱾ ᱠᱟᱫᱩᱰᱤᱭᱟᱹ ᱟᱹᱛᱩ ᱨᱮ ᱵᱟᱹᱦᱩ ᱠᱩᱲᱤ ᱠᱚ ᱱᱚᱣᱟ ᱠᱩᱲᱤ ᱯᱩᱥᱤ ᱯᱚᱧᱪᱟᱭᱮᱛ ᱦᱮᱡ ᱠᱟᱛᱮ ᱞᱮ ᱫᱟᱹᱵᱤᱭᱮᱫᱼᱟ ᱡᱟᱦᱮᱨ ᱜᱟᱲ ᱨᱮ ᱢᱤᱥᱚᱱ ᱚᱲᱟᱜ ᱟᱨ ᱠᱞᱟᱵᱽ ᱚᱲᱟᱜ ᱠᱚ ᱵᱮᱱᱟᱣ ᱛᱮᱞᱮ ᱫᱟᱹᱵᱤᱭᱮᱫᱼᱟ᱾ ᱱᱚᱣᱟ ᱫᱚ ᱟᱞᱮ ᱵᱟᱞᱮ ᱟᱲᱟᱜ ᱜᱮᱭᱟ᱾ ᱥᱚᱨᱯᱚᱧᱪ ᱴᱷᱮᱱ ᱱᱚᱣᱟ ᱥᱚᱨᱯᱚᱧᱪ ᱴᱷᱮᱱ ᱞᱮ ᱦᱮᱡ ᱞᱮᱱᱟ᱾ ᱫᱟᱹᱵᱤ ᱮᱢ ᱞᱮ ᱦᱮᱡ ᱞᱮᱱᱟ᱾ ᱠᱟᱜᱚᱡᱽ ᱯᱚᱛᱚᱨ ᱞᱮ ᱪᱟᱞ ᱟᱫᱮᱭᱟ᱾ ᱟᱨ ᱱᱚᱣᱟ ᱫᱚ ᱟᱞᱚ ᱜᱮ ᱦᱩᱭᱩᱜ ᱢᱟ ᱢᱮᱱᱛᱮ ᱟᱞᱮ ᱫᱚᱞᱮ ᱢᱮᱱᱮᱫᱼᱟ᱾ ᱫᱚᱦᱚᱭ ᱫᱟᱹᱵᱤᱭᱮᱫᱼᱟ ᱞᱮ᱾ ᱟᱞᱮ ᱟᱨ ᱵᱟᱞᱮ ᱦᱩᱭ ᱦᱚᱪᱚᱣᱟᱜ ᱜᱮᱭᱟ ᱱᱚᱣᱟ ᱫᱚ᱾ ᱟᱞᱮ ᱵᱚᱱᱫ ᱩᱛᱟᱹᱨ ᱞᱮ ᱵᱚᱱᱫ ᱜᱮᱭᱟ᱾ ᱫᱟᱹᱵᱤ ᱫᱚᱦᱚᱭᱟ᱾